ᱛᱟᱵᱮᱱ ᱵᱚᱱ ᱦᱟᱛᱟᱣ ᱟᱠᱟᱫᱟ, ᱟᱨ ᱱᱚᱰᱮ ᱟᱹᱞᱩ ᱵᱚᱱ ᱜᱮᱫ ᱟᱠᱟᱫᱟ, ᱟᱨ ᱚᱱᱮ ᱦᱟᱣᱮᱫ ᱦᱚᱪᱚᱭ ᱫᱟᱵᱚᱱ, ᱫᱟᱜ ᱵᱚᱱ ᱡᱷᱟᱨᱟᱣ ᱦᱚᱪᱚᱭᱮᱫᱟ᱾ ᱱᱚᱰᱮ ᱠᱟᱴᱵᱟᱫᱟᱢ ᱵᱚᱱ ᱦᱟᱛᱟᱣ ᱟᱠᱟᱫᱟ, ᱟᱨ ᱯᱷᱚᱲᱟᱱ ᱞᱟᱹᱜᱤᱫ ᱵᱟᱨᱭᱟ ᱨᱚᱦᱚᱲ ᱢᱟᱹᱨᱤᱪ ᱟᱨ ᱠᱚᱭᱮᱠᱴᱤ ᱠᱟᱨᱤ ᱯᱟᱛᱟ ᱢᱮᱱᱟᱜᱼᱟ᱾ ᱱᱚᱰᱮ ᱠᱟᱡᱩ ᱵᱟᱫᱟᱢ ᱵᱚᱱ ᱦᱟᱛᱟᱣ ᱟᱠᱟᱫᱟ, ᱢᱟᱠᱷᱟᱱᱟ ᱟᱨ ᱪᱤᱱᱤ ᱵᱟᱫᱟᱢ᱾ ᱥᱩᱱᱩᱢ ᱫᱚ ᱞᱚᱞᱚ ᱟᱠᱟᱱ ᱛᱟᱵᱚᱱᱟ᱾ ᱞᱟᱦᱟᱛᱮ ᱱᱚᱣᱟ ᱠᱟᱴᱵᱟᱫᱟᱢ ᱵᱚᱱ ᱨᱳᱥᱴ ᱞᱮᱜᱮ᱾ ᱠᱟᱡᱩ ᱵᱟᱫᱟᱢ ᱦᱚᱸ ᱦᱩᱭᱮᱱ ᱛᱟᱵᱚᱱᱟ ᱵᱷᱟᱡᱟ ᱫᱚ, ᱚᱣᱟᱨ ᱠᱟᱜ ᱜᱮᱵᱚᱱ᱾ ᱪᱟᱴᱟ ᱯᱟᱴᱟᱭᱮᱱ ᱛᱟᱵᱚᱱᱟ, ᱟᱬᱜᱚ ᱠᱟᱜᱼᱟ ᱵᱚᱱ᱾ ᱨᱚᱦᱚᱲ ᱢᱟᱹᱨᱤᱪ ᱦᱚᱸ ᱵᱷᱟᱡᱟᱭᱮᱱ ᱛᱟᱵᱚᱱᱟ, ᱚᱣᱟᱨ ᱠᱟᱜ ᱜᱮᱵᱚᱱ᱾ ᱠᱟᱨᱤ ᱯᱟᱛᱟ ᱵᱚᱱ ᱵᱷᱟᱡᱟ ᱥᱟᱹᱛ ᱠᱮᱫᱟ, ᱟᱬᱜᱚ ᱠᱟᱜᱼᱟ ᱵᱚᱱ᱾ ᱡᱚᱛᱚ ᱟᱹᱞᱩ ᱵᱷᱟᱡᱟ ᱠᱟᱛᱮ ᱱᱚᱣᱟ ᱵᱟᱹᱴᱤ ᱨᱮᱵᱚᱱ ᱤᱪᱟᱹᱲ ᱟᱠᱟᱫᱟ᱾ ᱢᱟᱠᱷᱟᱱᱟ ᱫᱚᱵᱚᱱ ᱨᱳᱥᱴ ᱦᱩᱭ ᱠᱮᱫᱟ, ᱟᱬᱜᱚ ᱠᱟᱜ ᱠᱟᱱᱟ ᱵᱚᱱ᱾ ᱛᱟᱵᱮᱱ ᱵᱚᱱ ᱟᱛᱟᱭᱟ, ᱟᱫᱚ ᱥᱩᱱᱩᱢ ᱵᱟᱵᱚᱱ ᱫᱩᱞᱟᱜᱼᱟ, ᱚᱱᱟ ᱠᱚᱲᱦᱟᱭ ᱨᱮᱜᱮ ᱱᱚᱣᱟ ᱛᱟᱵᱮᱱ ᱫᱚᱵᱚᱱ ᱟᱛᱟᱭᱟ᱾ ᱠᱷᱟᱸᱡᱚ ᱠᱮᱫᱟ ᱵᱚᱱ, ᱱᱚᱝᱠᱟ ᱢᱟᱡᱷᱮ ᱢᱚᱫᱽᱫᱷᱮ ᱵᱚᱱ ᱦᱚᱸᱰᱟᱜᱼᱟ᱾ ᱱᱚᱜᱼᱚᱭ ᱨᱚᱪᱚᱫᱚᱜ ᱠᱟᱱᱟ, ᱦᱩᱭ ᱟᱠᱟᱱ ᱛᱟᱵᱚᱱᱟ᱾ ᱢᱟᱠᱷᱟᱱᱟ, ᱠᱟᱡᱩ ᱵᱟᱫᱟᱢ, ᱠᱟᱴ ᱵᱟᱫᱟᱢ, ᱪᱤᱱᱤ ᱵᱟᱫᱟᱢ, ᱟᱹᱞᱩ ᱵᱷᱟᱡᱟ, ᱢᱟᱹᱨᱤᱪ, ᱠᱟᱨᱤ ᱯᱟᱛᱟ, ᱡᱚᱛᱚ ᱰᱨᱟᱭ ᱯᱷᱨᱩᱴᱥ ᱠᱚ ᱮᱢ ᱠᱟᱛᱮ ᱢᱚᱡᱽ ᱚᱠᱚᱡ ᱛᱮᱵᱚᱱ ᱢᱮᱥᱟ ᱧᱚᱜ ᱮᱫᱟ᱾ ᱟᱫᱟᱜ ᱞᱮᱠᱟ ᱨᱚᱠ ᱥᱚᱞᱴ ᱵᱚᱱ ᱞᱟᱜᱟᱣᱟᱜ ᱠᱟᱱᱟ᱾ ᱛᱷᱚᱲᱟ ᱜᱟᱱ ᱟᱢᱪᱩᱨ ᱯᱟᱣᱰᱟᱨ, ᱛᱷᱚᱲᱟ ᱜᱟᱱ ᱪᱟᱴ ᱢᱚᱥᱞᱟ, ᱡᱚᱛᱚ ᱢᱚᱥᱞᱟ ᱮᱢ ᱠᱟᱛᱮ ᱱᱚᱝᱠᱟ ᱵᱚᱱ ᱜᱷᱟᱱᱴᱟ ᱢᱮᱥᱟᱭᱮᱫᱟ᱾ ᱦᱮᱞᱫᱤ ᱮᱱᱰ ᱴᱮᱥᱴᱤ ᱛᱟᱵᱮᱱ ᱟᱛᱟ ᱫᱚ ᱥᱟᱹᱛ ᱮᱱ ᱛᱟᱵᱚᱱᱟ᱾ ᱜᱮᱥ ᱵᱚᱱ ᱵᱚᱱᱫᱚ ᱠᱟᱜᱼᱟ, ᱮᱴᱟᱜ ᱡᱟᱭᱜᱟ ᱨᱮᱵᱚᱱ ᱤᱪᱟᱹᱲ ᱠᱟᱜ ᱠᱟᱱᱟ᱾ ᱱᱚᱝᱠᱟᱱ ᱛᱟᱵᱮᱱ ᱟᱛᱟ ᱟᱛᱮ ᱫᱚ ᱴᱟᱭᱤᱢ ᱦᱚᱸ ᱢᱚᱡᱽ ᱜᱮ ᱯᱟᱥᱚᱜᱼᱟ᱾ ᱟᱭᱢᱟ ᱦᱚᱲ ᱛᱮ ᱫᱩᱲᱩᱵ ᱠᱟᱛᱮᱢ ᱡᱚᱢ ᱞᱮᱠᱷᱟᱡ ᱢᱤᱫ ᱜᱷᱟᱹᱲᱤ ᱛᱮᱜᱮ ᱪᱟᱵᱟᱜᱼᱟ᱾